ᱪᱮᱫ ᱞᱮᱠᱟ ᱤᱥᱤᱱᱮᱫ ᱛᱟᱞᱮᱭᱟ ᱯᱷᱟᱥᱴ ᱯᱤᱴᱷᱟᱹ ᱦᱟᱸᱜ, ᱥᱤᱵᱤᱞᱚᱜ ᱠᱟᱱᱟ ᱥᱮ ᱵᱟᱝᱟ᱾ ᱟᱨ ᱵᱟᱝᱠᱷᱟᱱ ᱫᱚ ᱯᱤᱴᱷᱟᱹ ᱜᱮ ᱵᱟᱞᱮ ᱮᱢᱟᱢᱟ᱾ ᱡᱚᱛᱚ ᱠᱚ ᱤᱧ ᱯᱟᱦᱴᱟ ᱥᱮᱱ ᱠᱷᱚᱱᱟᱜ ᱥᱟᱹᱜᱩᱱ ᱥᱟᱠᱨᱟᱛ᱾ ᱱᱚᱣᱟ ᱫᱚ ᱥᱟᱠᱨᱟᱛ ᱵᱟᱠᱷᱨᱟ ᱦᱟᱺᱰᱤ ᱜᱮ ᱛᱟᱞᱮ᱾ ᱛᱚ ᱦᱟᱭ ᱜᱟᱛᱮ ᱠᱚ, ᱥᱟᱱᱟᱢ ᱠᱚᱜᱮ ᱡᱚᱦᱟᱨ ᱜᱮ᱾ ᱛᱮᱦᱮᱧ ᱟᱨ ᱢᱤᱫᱴᱮᱱ ᱱᱟᱣᱟ ᱵᱞᱚᱜᱥ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱠᱟᱱᱟ ᱥᱟᱠᱨᱟᱛ, ᱛᱚ ᱡᱚᱛᱚ ᱠᱚᱜᱮ ᱤᱧ ᱯᱟᱦᱴᱟ ᱥᱮᱱ ᱠᱷᱚᱱᱟᱜ ᱥᱟᱹᱜᱩᱱ ᱥᱟᱠᱨᱟᱛ᱾ ᱟᱨ ᱵᱟᱰᱟᱭ ᱜᱮᱭᱟ ᱯᱮ, ᱛᱮᱦᱮᱧ ᱢᱟ ᱡᱚᱛᱚ ᱦᱚᱲ ᱜᱮᱵᱚᱱ ᱯᱤᱴᱷᱟᱹᱭᱟ ᱦᱟᱸᱜ, ᱛᱚ ᱟᱞᱮ ᱦᱚᱸ ᱦᱟᱸᱜ ᱞᱮ ᱯᱤᱴᱷᱟᱹᱭ ᱞᱟᱹᱜᱤᱫ ᱱᱟ᱾ ᱛᱚ ᱱᱤᱛᱚᱜ ᱯᱤᱴᱷᱟᱹ ᱨᱮᱱᱟᱜ ᱨᱮᱰᱤᱜ ᱠᱟᱱᱟ ᱦᱟᱸᱜ ᱚᱱᱛᱮ ᱨᱮ, ᱛᱚ ᱫᱮᱠᱷᱟᱣ ᱟᱯᱮᱭᱟᱹᱧ ᱦᱟᱸᱜ᱾ ᱪᱚᱞᱚ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱠᱷᱚᱱ ᱜᱮ ᱥᱴᱟᱨᱴᱚᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜ ᱛᱟᱵᱚᱱᱟ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚᱵᱮ ᱪᱚᱞᱚ ᱛᱮᱦᱮᱧᱟᱜ ᱵᱷᱤᱰᱤᱭᱳ ᱫᱚ ᱱᱚᱰᱮ ᱠᱷᱚᱱ ᱜᱮ ᱥᱴᱟᱨᱴᱚᱜ ᱠᱟᱱᱟ᱾ ᱛᱚ ᱱᱚᱛᱮ ᱨᱮᱯᱮ ᱧᱮᱞ ᱫᱟᱲᱮᱭᱟᱜ ᱠᱟᱱ ᱜᱮᱭᱟ, ᱤᱧ ᱟᱭᱳ ᱫᱚ ᱱᱚᱛᱮ ᱨᱮ ᱯᱮᱸᱭᱟᱡᱽ ᱜᱮᱫ ᱮ ᱪᱷᱩᱴᱟᱹᱣ ᱟᱠᱟᱱᱟ᱾ ᱛᱚ ᱱᱚᱣᱟ ᱫᱚ ᱯᱤᱴᱷᱟᱹ ᱵᱟᱠᱷᱨᱟ ᱦᱟᱸᱜ ᱯᱮᱸᱭᱟᱡᱽ, ᱦᱮᱸ ᱥᱮ ᱭᱳ? ᱱᱚᱜᱼᱚᱭ ᱛᱚᱨᱟ ᱱᱩᱱᱟᱹᱜ ᱰᱷᱮᱨ ᱯᱮᱸᱭᱟᱡᱽ ᱮ ᱜᱮᱫᱮᱜᱼᱟ᱾ ᱢᱮᱫ ᱵᱟᱭ ᱡᱚᱞᱟᱭᱮᱫ ᱢᱮᱭᱟ? ᱵᱤᱴᱤ ᱫᱚ ᱱᱚᱜᱼᱚᱭ ᱱᱚᱛᱮ ᱨᱮ ᱪᱟᱱᱟᱪᱩᱨ ᱡᱚᱢᱮᱜᱼᱟᱭ᱾ ᱟᱢ ᱫᱚ ᱯᱤᱴᱷᱟᱹ ᱫᱚ ᱵᱟᱢ ᱡᱚᱢᱟ? ᱦᱮᱸ? ᱛᱤᱨᱮᱢ ᱡᱚᱢᱟ ᱟᱫᱚ? ᱟᱨ ᱱᱚᱜᱼᱚᱭ ᱱᱚᱛᱮ ᱨᱮ ᱧᱮᱞ ᱫᱟᱲᱮᱭᱟᱜ ᱠᱟᱱ ᱜᱮᱭᱟ ᱯᱮ, ᱵᱟᱹᱦᱩ ᱫᱚ ᱱᱚᱛᱮ ᱨᱮ ᱫᱟᱠᱟ ᱡᱚᱢᱮ ᱪᱷᱩᱴᱟᱹᱣ ᱠᱟᱱᱟ᱾ ᱱᱩᱭ ᱫᱚ ᱫᱟᱜ ᱢᱟᱹᱰᱤ ᱟᱨ ᱱᱚᱜᱼᱚᱭ ᱪᱟᱱᱟᱪᱩᱨ ᱥᱟᱞᱟᱜ ᱫᱟᱠᱟᱭ ᱡᱚᱢᱮᱜᱼᱟ᱾ ᱱᱚᱜᱼᱚᱭ ᱛᱟᱨᱟ ᱱᱚᱣᱟ ᱫᱚ ᱤᱧᱟᱹᱜ ᱫᱟᱠᱟ ᱠᱟᱱᱟ᱾ ᱱᱚᱜᱼᱚᱭ ᱤᱧ ᱦᱚᱸ ᱪᱟᱱᱟᱪᱩᱨ ᱥᱟᱞᱟᱜ ᱜᱮᱠᱚ ᱮᱢ ᱠᱟᱫᱤᱧᱟ, ᱵᱟᱹᱦᱩᱭ ᱞᱩ ᱠᱟᱫᱤᱧᱟ᱾ ᱟᱡ ᱢᱟ ᱱᱚᱜᱼᱚᱭ ᱡᱚᱢᱮ ᱪᱷᱩᱴᱟᱹᱣ ᱠᱟᱱᱟ, ᱵᱟᱭ ᱛᱟᱺᱜᱤ ᱠᱟᱫᱤᱧᱟ ᱛᱟᱺᱜᱤ ᱦᱚᱸ᱾ ᱦᱟᱭ ᱜᱟᱛᱮ ᱠᱚ, ᱥᱟᱱᱟᱢ ᱠᱚ ᱡᱚᱦᱟᱨ ᱜᱮ᱾ ᱡᱚᱛᱚ ᱠᱚ ᱤᱧ ᱯᱟᱦᱴᱟ ᱥᱮᱱ ᱠᱷᱚᱱᱟᱜ ᱥᱟᱹᱜᱩᱱ ᱥᱟᱠᱨᱟᱛ᱾ ᱛᱮᱦᱮᱧ ᱫᱚᱞᱮ ᱯᱤᱴᱷᱟᱹᱭ ᱞᱟᱹᱜᱤᱫ ᱱᱟ, ᱫᱮᱠᱷᱟᱣ ᱯᱮ ᱱᱟᱦᱟᱜ ᱫᱷᱤᱱᱟᱹᱝ᱾ ᱟᱨ ᱛᱮᱦᱮᱧ ᱫᱚ ᱟᱞᱮ ᱫᱚᱞᱮ ᱵᱟᱣᱰᱤᱜ ᱠᱟᱱᱟ᱾ ᱛᱚ ᱛᱮᱦᱮᱧ ᱫᱚ ᱠᱟᱱᱟ 14 ᱛᱟᱹᱨᱤᱠᱷ ᱟᱨ ᱜᱟᱯᱟ ᱫᱚ ᱦᱟᱸᱜ ᱥᱤᱧ ᱥᱟᱠᱨᱟᱛ, ᱜᱟᱯᱟ ᱫᱚ 15 ᱛᱟᱹᱨᱤᱠᱷ᱾ ᱟᱨ ᱛᱮᱦᱮᱧ ᱠᱷᱚᱱᱟᱜ ᱜᱮ ᱦᱟᱸᱜ ᱟᱞᱮ ᱫᱚ ᱯᱚᱨᱚᱵᱽ ᱫᱚ ᱥᱴᱟᱨᱴᱚᱜ ᱠᱟᱱ ᱛᱟᱞᱮᱭᱟ ᱦᱟᱸᱜ᱾ ᱟᱨ ᱛᱮᱦᱮᱧ ᱫᱚ ᱦᱟᱸᱜ ᱯᱤᱴᱷᱟᱹᱭᱟᱞᱮ᱾ ᱛᱚ ᱱᱚᱜᱼᱚᱭ ᱯᱮ ᱧᱮᱞ ᱫᱟᱲᱮᱭᱟᱭ ᱠᱟᱱ ᱜᱮᱭᱟ, ᱤᱧ ᱟᱭᱳ ᱫᱚ ᱯᱟᱛᱲᱟ ᱨᱮ ᱥᱩᱱᱩᱢ ᱡᱚᱫ ᱮ ᱪᱷᱩᱴᱟᱹᱣ ᱩᱛᱟᱹᱨ ᱮᱱᱟ᱾ ᱛᱚ ᱯᱟᱛᱲᱟ ᱨᱮᱫᱚ ᱢᱟᱲᱟᱝ ᱯᱤᱴᱷᱟᱹ ᱞᱟᱹᱜᱤᱫ ᱫᱚ ᱥᱩᱱᱩᱢ ᱠᱚ ᱡᱚᱫᱟᱜᱼᱟ, ᱛᱚ ᱚᱱᱟ ᱠᱷᱟᱹᱛᱤᱨ ᱦᱟᱸᱜ ᱥᱩᱱᱩᱢ ᱮ ᱡᱚᱫᱟᱜ ᱠᱟᱱᱟᱭ᱾ ᱵᱟᱹᱦᱩ ᱫᱚ ᱥᱟᱦᱟᱱᱮ ᱟᱬᱜᱚᱭ ᱞᱟᱹᱜᱤᱫ ᱱᱟ, ᱪᱷᱟᱫᱽ ᱪᱮᱛᱟᱱ ᱨᱮ ᱢᱮᱱᱟᱜ ᱛᱟᱞᱮᱭᱟ᱾ ᱪᱷᱟᱫᱽ ᱪᱮᱛᱟᱱ ᱨᱮ ᱥᱟᱦᱟᱱ ᱞᱮ ᱨᱟᱠᱟᱵ ᱟᱠᱟᱫᱼᱟ, ᱛᱚ ᱚᱸᱰᱮ ᱜᱮ ᱦᱟᱸᱜ, ᱢᱟᱲᱟᱝ ᱢᱟ ᱚᱫᱟ ᱜᱮ ᱛᱟᱦᱮᱸ ᱞᱮᱱᱟ ᱥᱮ, ᱛᱚ ᱚᱸᱰᱮ ᱪᱷᱟᱫᱽ ᱨᱮ ᱨᱟᱠᱟᱵ ᱟᱠᱟᱱᱟ ᱦᱟᱸᱜ, ᱚᱱᱟᱜᱮ ᱟᱬᱜᱚᱭᱮᱫᱼᱟ, ᱵᱟᱹᱦᱩᱭ ᱫᱮᱡᱚᱜ ᱠᱟᱱᱟ᱾ ᱧᱩᱨᱩᱜ ᱟᱢ ᱵᱮᱥ ᱴᱷᱤᱠ᱾ ᱚᱠᱟ ᱜᱷᱚᱲᱟᱭ ᱟᱹᱜᱩ ᱠᱮᱫ ᱛᱮᱦᱮᱧ ᱫᱚ? ᱮᱴᱟᱜᱟᱜ? ᱚᱠᱚᱭ ᱛᱟᱠᱚᱣᱟᱜ? ᱪᱟᱯᱟᱫ ᱢᱮ, ᱪᱟᱯᱟᱫ ᱢᱮ, ᱱᱚᱜᱼᱚ ᱱᱚᱛᱮ ᱨᱮ ᱧᱩᱨ ᱢᱮ᱾ ᱥᱟᱠᱨᱟᱛ ᱵᱟᱠᱷᱨᱟ ᱥᱟᱦᱟᱱ ᱛᱟᱞᱮ ᱡᱟᱦᱟᱸ ᱛᱤᱱᱟᱹᱜ ᱢᱮᱱᱟᱜᱼᱟ, ᱡᱚᱛᱚ ᱪᱷᱟᱸᱫᱽ ᱪᱮᱛᱟᱱ ᱞᱮ ᱨᱟᱠᱟᱵ ᱟᱠᱟᱫᱼᱟ᱾ ᱡᱟᱦᱟᱸ ᱛᱤᱱᱟᱹᱜ ᱡᱚᱜᱟᱲ ᱞᱮᱫ ᱛᱟᱦᱮᱱᱟᱞᱮ ᱥᱟᱦᱟᱱ ᱠᱚ, ᱡᱚᱛᱚ ᱪᱷᱟᱸᱫᱽ ᱪᱮᱛᱟᱱ ᱞᱮ ᱨᱟᱠᱟᱵ ᱟᱠᱟᱫ ᱛᱟᱦᱮᱱᱟ᱾ ᱚᱫᱟ ᱜᱮ ᱛᱟᱦᱮᱸ ᱞᱮᱱᱟ ᱥᱮ, ᱚᱱᱟ ᱠᱷᱟᱹᱛᱤᱨ ᱦᱟᱸᱜ ᱵᱟᱭ ᱨᱚᱦᱚᱲ ᱞᱮᱱᱟ, ᱵᱮᱨᱮᱞ ᱜᱮ ᱛᱟᱦᱮᱸ ᱞᱮᱱᱟ᱾ ᱚᱱᱟ ᱠᱷᱟᱹᱛᱤᱨ ᱡᱚᱛᱚ ᱪᱷᱟᱸᱫᱽ ᱪᱮᱛᱟᱱ ᱞᱮ ᱨᱟᱠᱟᱵ ᱟᱠᱟᱫᱼᱟ᱾ ᱪᱷᱟᱸᱫᱽ ᱪᱮᱛᱟᱱ ᱠᱷᱟᱱ ᱫᱚ ᱯᱩᱨᱟᱹ ᱥᱤᱛᱩᱝ ᱮ ᱧᱟᱢᱟ ᱥᱮ, ᱚᱱᱟ ᱠᱷᱟᱹᱛᱤᱨ ᱯᱩᱨᱟᱹ ᱨᱚᱦᱚᱲ ᱪᱟᱵᱟᱜᱼᱟ, ᱥᱤᱛᱩᱝ ᱛᱮ ᱡᱚᱛᱚ ᱨᱚᱦᱚᱲ ᱪᱟᱵᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱮᱜᱼᱮ ᱱᱚᱰᱮ ᱥᱟᱦᱟᱱ ᱵᱟᱹᱦᱩᱭ ᱟᱬᱜᱚ ᱠᱮᱜᱼᱟ ᱟᱨ ᱤᱧ ᱫᱚᱧ ᱡᱟᱣᱨᱟ ᱦᱚᱨᱟᱭᱮᱫᱼᱟ ᱱᱚᱰᱮ, ᱛᱷᱟᱹᱠᱤ ᱡᱟᱣᱨᱟᱭᱮᱫ ᱟᱹᱧ᱾ ᱵᱟᱵᱟ ᱫᱚ ᱱᱚᱜᱼᱚᱭ ᱯᱮ ᱧᱮᱞ ᱫᱟᱲᱮᱭᱟᱭ ᱠᱟᱱ ᱜᱮᱭᱟ, ᱜᱷᱚᱲᱟ ᱠᱟᱴ ᱮ ᱵᱮᱱᱟᱣᱮᱫᱼᱟ᱾ ᱛᱚ ᱟᱞᱮᱭᱟᱜ ᱜᱷᱚᱲᱟ ᱢᱟ ᱵᱟᱹᱱᱩᱜᱼᱟ, ᱛᱚ ᱚᱱᱟ ᱡᱟᱦᱟᱸ ᱥᱟᱦᱟᱱ ᱞᱤᱧ ᱟᱬᱜᱚ ᱠᱮᱫᱼᱟ, ᱚᱱᱟ ᱫᱚ ᱮᱴᱟᱜ ᱦᱚᱲᱟᱜ ᱜᱷᱚᱲᱟ ᱛᱟᱦᱮᱸ ᱞᱮᱱᱟ, ᱛᱚ ᱚᱱᱟ ᱛᱮᱜᱮ ᱟᱬᱜᱚ ᱠᱮᱫᱼᱟ ᱞᱤᱧ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱪᱷᱩᱴᱟᱹᱣ ᱩᱛᱟᱹᱨ ᱟᱠᱟᱱᱟᱭ᱾ ᱤᱧ ᱟᱭᱳ ᱫᱚ ᱱᱚᱜᱼᱚᱭ ᱯᱮ ᱧᱮᱞ ᱫᱟᱲᱮᱭᱟᱭ ᱠᱟᱱ ᱜᱮᱭᱟ, ᱯᱤᱴᱷᱟᱹ ᱵᱮᱱᱟᱣ ᱪᱷᱩᱴᱟᱹᱣ ᱩᱛᱟᱹᱨ ᱮᱱ ᱛᱟᱞᱮᱭᱟ᱾ ᱩᱱᱟᱹᱜ ᱥᱤᱵᱤᱞ ᱜᱮ ᱯᱤᱴᱷᱟᱹᱭ ᱵᱮᱱᱟᱣᱮᱫ ᱛᱟᱞᱮᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱡᱤᱞ ᱠᱟᱱᱟ᱾ ᱟᱨ ᱱᱚᱜᱼᱚᱭ ᱥᱤᱯᱤ ᱪᱷᱩᱴᱟᱹᱣ ᱩᱛᱟᱹᱨ ᱮᱱᱟ᱾ ᱱᱤᱛᱚᱜ ᱦᱟᱸᱜ ᱚᱸᱰᱮ ᱡᱤᱞᱮ ᱢᱮᱥᱟᱭᱟ ᱦᱟᱸᱜ᱾ ᱟᱨ ᱵᱤᱴᱤ ᱫᱚ ᱱᱩᱭ ᱠᱚᱭᱚᱜ ᱟᱠᱟᱫ ᱱᱚᱛᱮ ᱠᱷᱚᱱᱟᱜ, ᱟᱥᱚᱜ ᱠᱟᱱᱟᱭ᱾ ᱦᱚᱸ, ᱟᱥᱚᱜ ᱠᱟᱱᱟᱭ᱾ ᱫᱩᱞ ᱞᱟᱹᱜᱤᱫ ᱮ᱾ ᱟᱨ ᱱᱚᱣᱟ ᱫᱚ ᱪᱮᱫ ᱡᱤᱞ ᱠᱟᱱᱟ? ᱥᱩᱠᱨᱤ ᱡᱤᱞ᱾ ᱥᱩᱠᱨᱤ ᱡᱤᱞ ᱱᱚᱣᱟ ᱫᱚ᱾ ᱱᱚᱣᱟ ᱯᱮ ᱧᱮᱞ ᱫᱟᱲᱮᱭᱟᱜ ᱠᱟᱱ ᱜᱮᱭᱟ, ᱛᱤᱱᱟᱹᱜ ᱥᱤᱵᱤᱞ ᱧᱮᱞᱚᱜ ᱠᱟᱱᱟ᱾ ᱟᱨ ᱱᱚᱛᱮ ᱨᱮ ᱯᱮᱸᱭᱟᱡᱽ ᱢᱮᱱᱟᱜᱼᱟ᱾ ᱟᱨ ᱱᱚᱜᱼᱚ ᱱᱚᱰᱮ ᱫᱟᱜ ᱱᱚᱣᱟ ᱫᱚ᱾ ᱟᱨ ᱱᱚᱣᱟ ᱥᱩᱨ ᱥᱮᱫ ᱨᱮᱜᱮ ᱱᱚᱜᱼᱚᱭ ᱦᱟᱺᱰᱤ ᱴᱩᱠᱩᱡ ᱢᱮᱱᱟᱜ ᱛᱟᱞᱮᱭᱟ᱾ ᱱᱚᱣᱟ ᱫᱚ ᱥᱟᱠᱨᱟᱛ ᱵᱟᱠᱷᱨᱟ ᱦᱟᱺᱰᱤ ᱜᱮ ᱛᱟᱞᱮ᱾ ᱡᱟᱦᱟᱱᱟᱜ ᱯᱚᱨᱚᱵᱽ ᱠᱚᱨᱮ ᱫᱚ ᱤᱧ ᱟᱭᱳ ᱜᱮ ᱯᱤᱴᱷᱟᱹᱭ ᱛᱟᱞᱮᱭᱟ᱾ ᱛᱚ ᱤᱧ ᱟᱭᱳ ᱫᱚ ᱟᱹᱰᱤ ᱥᱤᱵᱤᱞ ᱜᱮ ᱯᱤᱴᱷᱟᱹ ᱫᱟᱲᱮᱭᱟᱜ ᱛᱟᱞᱮᱭᱟ᱾ ᱛᱚ ᱵᱟᱹᱦᱩ ᱛᱟᱹᱠᱤᱱ ᱫᱚ ᱩᱱᱟᱹᱜ ᱥᱤᱵᱤᱞ ᱯᱤᱴᱷᱟᱹ ᱟᱹᱣᱨᱤ ᱠᱤᱱ ᱪᱮᱫᱟ ᱦᱟᱸᱜ᱾ ᱛᱚ ᱚᱱᱟ ᱠᱷᱟᱹᱛᱤᱨ ᱤᱧ ᱟᱭᱳ ᱜᱮ ᱯᱤᱴᱷᱟᱹᱭ ᱛᱟᱞᱮᱭᱟ᱾ ᱡᱟᱦᱟᱱᱟᱜ ᱯᱚᱨᱚᱵᱽ ᱠᱚ, ᱥᱚᱨᱦᱟᱭ ᱠᱚ, ᱥᱟᱠᱨᱟᱛ ᱠᱚ, ᱜᱚᱢᱦᱟ ᱠᱚᱨᱮ ᱡᱚᱛᱚ ᱵᱟᱹᱦᱩ ᱛᱟᱹᱠᱤᱱ ᱦᱚᱸᱠᱤᱱ ᱯᱤᱴᱷᱟᱹ ᱫᱚᱠᱤᱱ ᱯᱤᱴᱷᱟᱹᱭ ᱜᱮᱭᱟ, ᱟᱫᱚ ᱩᱱᱟᱹᱜ ᱵᱟᱹᱠᱤᱱ ᱥᱤᱵᱤᱞ ᱦᱚᱪᱚ ᱫᱟᱲᱮᱭᱟᱜᱼᱟ᱾ ᱟᱫᱚ ᱚᱱᱟ ᱠᱷᱟᱹᱛᱤᱨ ᱤᱧ ᱟᱭᱳ ᱜᱮ ᱯᱤᱴᱷᱟᱹᱭᱮᱫ ᱛᱟᱞᱮᱭᱟ᱾ ᱢᱟᱹᱭ, ᱟᱢ ᱡᱟᱦᱟᱱᱟᱜ ᱞᱟᱹᱭ ᱢᱮ᱾ ᱦᱳᱭ, ᱵᱟᱹᱦᱩ ᱛᱟᱹᱠᱤᱱ ᱫᱚ ᱟᱹᱣᱨᱤ ᱠᱤᱱ ᱪᱮᱫ ᱫᱚ᱾ ᱦᱳᱭ᱾ ᱚᱱᱟ ᱛᱮᱜᱮ ᱤᱧ ᱫᱚᱧ ᱯᱤᱴᱷᱟᱹᱭᱮᱫᱼᱟ᱾ ᱟᱫᱚ ᱞᱟᱹᱭ ᱟᱹᱠᱤᱱ ᱢᱮ, ᱤᱱᱟᱹ ᱠᱷᱟᱱ ᱠᱤᱱ ᱪᱮᱫᱟ᱾ ᱟᱫᱚ ᱞᱟᱹᱭ ᱫᱚᱧ ᱞᱟᱹᱭ ᱟᱠᱟᱫ ᱠᱤᱱ ᱜᱮᱫᱚ᱾ ᱦᱳᱭ᱾ ᱞᱟᱹᱭ ᱫᱚᱧ ᱞᱟᱹᱭ ᱟᱠᱟᱫ ᱠᱤᱱ ᱜᱮᱭᱟ, ᱟᱫᱚ ᱠᱤᱱ ᱞᱟᱹᱭᱟ, "ᱵᱩᱰᱷᱤ ᱮᱨᱟ ᱦᱚᱲ ᱦᱮᱱᱟᱢᱟ, ᱟᱢ ᱜᱮ ᱯᱤᱴᱷᱟᱹᱭ ᱛᱟᱵᱚᱱ ᱢᱮ᱾" ᱦᱳᱭ᱾ ᱟᱫᱚ ᱟᱡ ᱫᱚ ᱦᱟᱸᱜ, ᱤᱧ ᱟᱭᱳ ᱫᱚ ᱱᱚᱜᱼᱚᱭ ᱯᱤᱴᱷᱟᱹ ᱚᱱᱟ ᱯᱟᱛᱲᱟ ᱨᱮ ᱪᱟᱨᱯᱟ ᱦᱚᱨᱟᱭᱮᱫᱼᱟᱭ, ᱟᱨ ᱟᱹᱠᱤᱱ ᱫᱚ ᱦᱟᱸᱜ ᱠᱤᱱ ᱤᱥᱤᱱᱟ᱾ ᱛᱚ ᱫᱮᱠᱷᱟᱣ ᱟᱯᱮᱭᱟᱹᱧ ᱦᱟᱸᱜ, ᱤᱥᱤᱱᱮᱫᱼᱟ ᱠᱤᱱ ᱪᱮᱫ ᱞᱮᱠᱟ ᱦᱟᱸᱜ ᱠᱤᱱ ᱤᱥᱤᱱᱮᱫᱼᱟ, ᱤᱥᱤᱱ ᱦᱚᱸᱠᱤᱱ ᱜᱟᱱᱮᱫᱼᱟ ᱥᱮ ᱵᱟᱝ ᱦᱟᱸᱜ᱾ ᱛᱚ ᱴᱷᱤᱠ ᱜᱮᱭᱟ᱾ ᱢᱟ ᱞᱚᱜᱚᱱ ᱫᱷᱟᱨᱟ ᱥᱮᱸᱜᱮᱞ ᱡᱩᱞ ᱢᱮ, ᱦᱟᱱᱮ ᱭᱳ ᱯᱤᱴᱷᱟᱹᱭ ᱵᱮᱱᱟᱣ ᱦᱩᱭ ᱠᱮᱜᱼᱟ᱾ ᱱᱩᱭ ᱯᱮ ᱧᱮᱞ ᱫᱟᱲᱮᱭᱟᱭ ᱠᱟᱱ ᱜᱮᱭᱟ, ᱵᱟᱹᱦᱩ ᱫᱚ ᱯᱤᱴᱷᱟᱹᱭ ᱤᱥᱤᱱᱮᱫ ᱛᱟᱞᱮᱭᱟ᱾ ᱱᱚᱜᱼᱚᱭ ᱛᱚᱨᱟ ᱱᱚᱣᱟ ᱫᱚ ᱱᱤᱭᱟᱹ ᱥᱟᱞ ᱨᱮᱱᱟᱜ ᱯᱨᱚᱛᱷᱚᱢ ᱯᱤᱴᱷᱟᱹ ᱠᱟᱱᱟ᱾ ᱱᱤᱭᱟᱹ ᱥᱟᱞ ᱨᱮᱱᱟᱜ ᱯᱨᱚᱛᱷᱚᱢ ᱯᱤᱴᱷᱟᱹ ᱤᱥᱤᱱᱮᱫ ᱛᱟᱞᱮᱭᱟ᱾ ᱱᱚᱜᱼᱚᱭ ᱪᱮᱫ ᱞᱮᱠᱟ ᱤᱥᱤᱱᱮᱫ ᱛᱟᱞᱮᱭᱟ ᱯᱷᱟᱥᱴ ᱯᱤᱴᱷᱟᱹ ᱦᱟᱸᱜ, ᱥᱤᱵᱤᱞᱚᱜ ᱠᱟᱱᱟ ᱥᱮ ᱵᱟᱝᱟ? ᱟᱨ ᱵᱟᱝᱠᱷᱟᱱ ᱫᱚ ᱯᱤᱴᱷᱟᱹ ᱜᱮ ᱵᱟᱞᱮ ᱮᱢᱟᱢᱟ᱾ ᱢᱟ, ᱟᱨ ᱡᱟᱦᱟᱱᱟᱜ ᱞᱟᱹᱭᱮᱫ ᱠᱷᱟᱱᱮᱢ ᱞᱟᱹᱭ ᱢᱮ᱾ ᱦᱟᱭ ᱜᱟᱛᱮ ᱠᱚ, ᱥᱟᱱᱟᱢ ᱠᱚ ᱡᱚᱦᱟᱨ ᱜᱮ᱾ ᱟᱯᱮ ᱡᱚᱛᱚ ᱠᱚ ᱥᱟᱹᱜᱩᱱ ᱥᱟᱠᱨᱟᱛ᱾ ᱱᱚᱜᱼᱚᱭ ᱯᱮ ᱧᱮᱞᱮᱫ ᱜᱮᱭᱟ, ᱤᱧ ᱫᱚ ᱯᱤᱴᱷᱟᱹᱧ ᱪᱚᱸᱫᱟᱭᱮᱜᱼᱟ᱾ ᱟᱨ ᱢᱤᱫ ᱦᱚᱲ ᱛᱟᱞᱮ ᱱᱩᱭ ᱫᱚ ᱫᱟᱠᱟᱭ ᱪᱚᱸᱫᱟ ᱟᱠᱟᱫ ᱛᱟᱞᱮᱭᱟ᱾ ᱟᱨ ᱛᱮᱦᱮᱧ ᱫᱚ ᱫᱟᱠᱟ ᱡᱚᱢ ᱞᱟᱹᱠᱛᱤ ᱜᱮ᱾ ᱯᱟᱹᱦᱤᱞ ᱥᱮᱫᱟᱭ ᱜᱚᱲᱚᱢ ᱦᱟᱲᱟᱢ ᱵᱩᱲᱦᱤ ᱠᱚᱠᱚ ᱞᱟᱹᱭᱟ ᱡᱮ ᱥᱟᱠᱨᱟᱛ ᱞᱮᱠᱟᱱ ᱫᱤᱱ ᱨᱮᱫᱚ ᱡᱚᱛᱚ ᱦᱚᱲ ᱜᱮ ᱫᱟᱠᱟ ᱡᱚᱢ ᱞᱟᱹᱠᱛᱤ, ᱵᱟᱠᱷᱟᱱ ᱩᱱᱤ ᱥᱟᱠᱨᱟᱛ ᱵᱩᱲᱦᱤ ᱡᱟᱦᱟᱸᱭ ᱢᱮᱱᱟᱭᱟ ᱥᱮ, ᱩᱱᱤ ᱦᱤᱡᱩᱜ ᱟᱭ, ᱞᱟᱹᱭᱟ ᱠᱚ ᱯᱟᱛᱲᱟᱭ ᱞᱮᱠᱷᱟ ᱤᱫᱤᱭᱟ᱾ ᱛᱚ ᱤᱧ ᱢᱟ ᱩᱱᱟᱹᱜ ᱵᱟᱹᱧ ᱵᱟᱲᱟᱭᱟ, ᱚᱱᱠᱟᱧ ᱟᱸᱡᱚᱢ ᱟᱠᱟᱫ ᱠᱚᱣᱟ, ᱟᱫᱚ ᱥᱟᱹᱨᱤ ᱥᱮ ᱠᱷᱟᱹᱞᱤ᱾ ᱦᱳᱭ᱾ ᱟᱫᱚ ᱚᱱᱟᱜᱮ ᱦᱟᱸᱜ, ᱚᱱᱟ ᱪᱤᱠᱟᱹ ᱫᱟᱠᱟ ᱫᱚᱠᱚ ᱡᱚᱢ ᱜᱮᱭᱟ ᱛᱮᱦᱮᱧ ᱫᱚ᱾ ᱠᱟᱹᱡ ᱠᱟᱹᱡ ᱨᱮᱦᱚᱸ, ᱱᱤᱱᱟᱹᱜ ᱜᱟᱱ ᱨᱮᱦᱚᱸ ᱠᱷᱟᱹᱞᱤ ᱚᱱᱟ ᱯᱟᱛᱲᱟ ᱤᱴᱷᱟᱹ ᱥᱩᱢᱩᱝ ᱨᱮᱦᱚᱸ ᱜᱟᱱᱚᱜ ᱜᱮᱭᱟ᱾ ᱛᱚ ᱚᱱᱟᱜᱮ ᱦᱟᱸᱜ, ᱚᱱᱟ ᱠᱷᱟᱹᱛᱤᱨ ᱦᱟᱸᱜ ᱫᱟᱠᱟᱭ ᱪᱚᱸᱫᱟᱭᱮᱫ ᱛᱟᱞᱮᱭᱟ ᱩᱱᱤ ᱫᱚ, ᱠᱟᱹᱡ ᱠᱟᱹᱡ ᱨᱮᱦᱚᱸ ᱞᱮ ᱡᱚᱢ ᱜᱮᱭᱟ ᱦᱟᱸᱜ᱾ ᱤᱧ ᱵᱟᱵᱟ ᱫᱚ ᱵᱟᱡᱟᱨᱮ ᱪᱟᱞᱟᱜ ᱞᱟᱹᱜᱤᱫ, ᱱᱚᱜᱼᱚᱭ ᱛᱚᱨᱟ ᱧᱮᱞ ᱫᱟᱲᱮᱭᱟᱭ ᱠᱟᱱ ᱜᱮᱭᱟ ᱯᱮ᱾ ᱡᱤᱞ ᱟᱹᱜᱩᱭ ᱪᱟᱞᱟᱜ ᱞᱟᱹᱜᱤᱫ ᱱᱟ᱾ ᱱᱚᱜᱼᱚ ᱱᱩᱭ ᱛᱟᱞᱮ ᱵᱟᱭ ᱡᱚᱢᱟ᱾ ᱥᱩᱠᱨᱤ ᱡᱤᱞ ᱵᱟᱭ ᱡᱚᱢ ᱛᱟᱞᱮᱭᱟ ᱱᱩᱭ, ᱚᱱᱟ ᱵᱟᱠᱷᱨᱟ ᱜᱮ ᱦᱟᱸᱜ ᱵᱟᱵᱟ ᱫᱚ ᱪᱟᱞᱟᱜ ᱠᱟᱱᱟᱭ ᱡᱤᱞ ᱟᱹᱜᱩ᱾ ᱱᱚᱣᱟ ᱡᱷᱚᱞᱟ ᱛᱟᱭ᱾ ᱛᱚ ᱯᱤᱴᱷᱟᱹ ᱠᱚᱫᱚᱞᱮ ᱤᱥᱤᱱ ᱦᱩᱭ ᱜᱚᱫ ᱟᱠᱟᱫᱼᱟ ᱦᱟᱸᱜ, ᱱᱤᱛᱚᱜ ᱫᱚ ᱡᱚᱢ ᱜᱮ ᱵᱟᱹᱠᱤ ᱢᱮᱱᱟᱜ ᱛᱟᱞᱮᱭᱟ, ᱟᱨ ᱵᱟᱨᱭᱟ ᱯᱮᱭᱟ ᱦᱟᱸᱜ ᱵᱟᱹᱠᱤ ᱢᱮᱱᱟᱜᱼᱟ, ᱚᱱᱟ ᱜᱮᱞᱮ ᱤᱥᱤᱱᱮᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱟ ᱵᱟᱹᱠᱤ ᱢᱮᱱᱟᱜ ᱛᱟᱞᱮᱭᱟ ᱦᱟᱸᱜ ᱟᱨ ᱢᱤᱫᱴᱟᱝ, ᱟᱨ ᱱᱚᱜᱼᱚ ᱱᱚᱛᱮ ᱨᱮᱫᱚ ᱤᱥᱤᱱ ᱟᱠᱟᱱᱟ᱾ ᱱᱚᱜᱼᱚᱭ ᱱᱚᱣᱟ ᱠᱚᱫᱚ ᱱᱚᱰᱮ ᱨᱮ ᱡᱟᱦᱟᱸ ᱛᱤᱱᱟᱹᱜ ᱢᱮᱱᱟᱜᱼᱟ, ᱱᱚᱣᱟ ᱫᱚ ᱡᱚᱛᱚ ᱤᱥᱤᱱ ᱯᱤᱴᱷᱟᱹ ᱠᱟᱱᱟ᱾ ᱵᱟᱹᱦᱩ ᱫᱚ ᱱᱚᱜᱼᱚᱭ ᱱᱤᱛᱚᱜ ᱟᱡ ᱵᱟᱠᱷᱨᱟ ᱯᱤᱴᱷᱟᱹᱭ ᱵᱮᱱᱟᱣ ᱡᱚᱝ ᱠᱟᱱᱟ, ᱧᱮᱞ ᱫᱟᱲᱮᱭᱟᱭ ᱠᱟᱱ ᱜᱮᱭᱟ ᱯᱮ᱾ ᱩᱱᱤ ᱢᱟ ᱥᱩᱠᱨᱤ ᱡᱤᱞ ᱢᱟ ᱵᱟᱭ ᱡᱚᱢᱟ, ᱟᱫᱚ ᱱᱚᱜᱼᱚᱭ ᱯᱤᱴᱷᱟᱹᱭ ᱵᱮᱱᱟᱣ ᱡᱚᱝ ᱠᱟᱱᱟ᱾ ᱵᱟᱵᱟ ᱱᱚᱜᱼᱚᱭ ᱯᱳᱞᱴᱨᱤ ᱡᱤᱞ ᱟᱹᱜᱩ ᱟᱠᱟᱫᱟᱭ ᱟᱫᱷᱟ ᱠᱤᱞᱳ᱾ ᱱᱚᱜᱼᱚᱭ ᱯᱮᱭᱟ ᱯᱤᱴᱷᱟᱹ ᱫᱚ ᱦᱩᱭᱩᱜ ᱛᱟᱭᱟ ᱦᱟᱸᱜ, ᱱᱚᱜᱼᱚᱭ ᱵᱟᱨᱭᱟ ᱟᱨ ᱦᱟᱱᱮ ᱦᱟᱸᱰᱮ ᱢᱤᱫᱴᱟᱝ ᱤᱭᱟᱹ ᱟᱠᱟᱫ, ᱯᱮᱭᱟ ᱯᱤᱴᱷᱟᱹ ᱦᱩᱭᱩᱜᱼᱟ᱾ ᱱᱤᱛᱚᱜ ᱫᱚ ᱟᱹᱞᱤᱧ ᱦᱚᱸ ᱯᱤᱴᱷᱟᱹ ᱡᱚᱢ ᱞᱤᱧ ᱪᱷᱩᱴᱟᱹᱣ ᱩᱛᱟᱹᱨ ᱮᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱤᱧ ᱵᱟᱠᱷᱨᱟ ᱯᱤᱴᱷᱟᱹ ᱟᱨ ᱱᱚᱣᱟ ᱫᱚ ᱵᱟᱹᱦᱩ ᱵᱟᱠᱷᱨᱟ᱾ ᱟᱨ ᱢᱚᱱᱮ ᱞᱮᱫ ᱛᱟᱦᱮᱱᱤᱧ ᱡᱮ ᱢᱤᱫ ᱛᱮ ᱯᱤᱴᱷᱟᱹ ᱞᱮ ᱡᱚᱢᱟ ᱡᱚᱛᱚ ᱦᱚᱲ ᱦᱩᱱᱟᱹᱝ᱾ ᱟᱫᱚ ᱠᱟᱛᱷᱟ ᱫᱚ ᱱᱚᱝᱠᱟᱭᱮᱱᱟ ᱡᱮ ᱟᱹᱞᱤᱧ ᱢᱟ ᱯᱤᱴᱷᱟᱹ ᱞᱤᱧ ᱤᱥᱤᱱᱮᱫ ᱛᱟᱦᱮᱱᱟ, ᱵᱟᱹᱦᱩᱭ ᱤᱥᱤᱱᱮᱫ ᱛᱟᱦᱮᱱᱟ᱾ ᱛᱚ ᱤᱥᱤᱱ ᱦᱚᱨᱟᱜ ᱠᱟᱱᱟ, ᱡᱚᱛᱚ ᱦᱚᱲ ᱠᱚ ᱡᱚᱢ ᱦᱚᱨᱟᱭᱮᱫᱼᱟ, ᱡᱚᱛᱚ ᱟᱯᱟᱱ ᱟᱹᱯᱤᱱ ᱠᱚ ᱤᱫᱤ ᱡᱚᱝ ᱠᱟᱱᱟ᱾ ᱟᱫᱚ ᱦᱩᱱᱟᱹᱝ ᱢᱤᱫ ᱛᱮᱜᱮ ᱞᱮ ᱡᱚᱢ ᱠᱮᱭᱟ ᱦᱩᱱᱟᱹᱝ᱾ ᱟᱫᱚ ᱱᱚᱜᱼᱚᱭ ᱟᱹᱞᱤᱧ ᱫᱚᱞᱤᱧ ᱛᱟᱭᱚᱢ ᱟᱠᱟᱱᱟ᱾ ᱵᱟᱵᱟ ᱦᱚᱸ ᱦᱟᱱᱛᱮ ᱨᱮ ᱡᱚᱢ ᱠᱮᱜᱼᱟ, ᱵᱟᱵᱟ ᱛᱟᱹᱠᱤᱱ ᱟᱹᱠᱤᱱ ᱡᱟᱦᱟᱸ ᱥᱮᱫ ᱨᱮᱠᱤᱱ ᱡᱟᱹᱯᱤᱫᱟ ᱚᱱᱛᱮ ᱨᱮᱠᱤᱱ ᱡᱚᱢ ᱠᱮᱜᱼᱟ᱾ ᱟᱨ ᱫᱟᱫᱟ ᱛᱟᱹᱠᱤᱱ ᱦᱚᱸ ᱵᱟᱹᱦᱩ ᱛᱟᱹᱠᱤᱱ ᱩᱱᱠᱤᱱ ᱦᱚᱸᱠᱤᱱ ᱡᱚᱢ ᱠᱮᱜᱼᱟ ᱢᱟᱲᱟᱝ ᱨᱮᱜᱮ ᱦᱟᱸᱜ᱾ ᱡᱚᱢ ᱫᱚ ᱜᱟᱱ ᱠᱚᱜ ᱜᱮᱭᱟ ᱦᱩᱱᱟᱹᱝ ᱯᱤᱴᱷᱟᱹ ᱪᱚᱸᱫᱟ ᱪᱚᱸᱫᱟ, ᱟᱫᱚ ᱪᱮᱫ ᱞᱮᱠᱟᱢ ᱡᱚᱢᱟ? ᱵᱤᱴᱤ ᱦᱚᱸ ᱦᱟᱸᱰᱮ ᱡᱟᱹᱯᱤᱫ ᱠᱮᱜᱼᱟᱭ ᱟᱭᱳ ᱛᱟᱹᱠᱤᱱ ᱴᱷᱮᱡ᱾ ᱫᱟᱠᱟ ᱦᱚᱸ ᱵᱟᱭ ᱡᱚᱢ ᱞᱮᱜᱼᱟ, ᱯᱤᱴᱷᱟᱹ ᱫᱚᱭ ᱡᱚᱢ ᱠᱮᱜᱼᱟ, ᱢᱤᱫ ᱠᱮᱪᱟᱜ ᱯᱤᱴᱷᱟᱹᱭ ᱡᱚᱢ ᱠᱮᱜᱼᱟ, ᱩᱱᱤ ᱫᱚ ᱡᱟᱹᱯᱤᱫ ᱠᱮᱜᱼᱟ᱾ ᱛᱚ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱴᱷᱤᱠ ᱜᱮᱭᱟ, ᱵᱟᱭ ᱵᱟᱭ, ᱡᱚᱦᱟᱨ ᱜᱮ᱾